ᱟᱨ ᱢᱤᱫᱴᱮᱱ ᱤᱧᱟᱹᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱱᱚᱜᱼᱚᱭ ᱛᱮᱦᱮᱧ ᱫᱚᱧ ᱪᱟᱞᱟᱜ ᱠᱟᱱᱟ, ᱨᱟᱢᱜᱟᱲ ᱤᱧ ᱪᱟᱞᱟᱜ ᱠᱟᱱ ᱛᱟᱵᱚᱱᱟ᱾ ᱟᱨ ᱱᱚᱣᱟ ᱫᱚ ᱡᱮᱱᱟᱢᱳᱲ ᱨᱟᱢᱜᱟᱲ ᱯᱮᱴᱨᱳᱣᱟᱨ ᱨᱟᱥᱛᱟ ᱠᱟᱱᱟ᱾ ᱛᱚ ᱚᱸᱰᱮ ᱠᱷᱚᱱᱟᱜ ᱤᱧᱟᱹᱜ ᱥᱟᱢᱟᱱ ᱟᱹᱜᱩ ᱨᱮᱱᱟᱜ ᱦᱮᱱᱟᱜ ᱟᱠᱟᱫᱟ ᱦᱟᱸᱜ, ᱜᱟᱹᱰᱤ ᱨᱮᱱᱟᱜ ᱥᱟᱢᱟᱱ᱾ ᱛᱚ ᱪᱚᱞᱚ ᱵᱚᱲᱦᱟᱧ ᱩᱫᱩᱜ ᱟᱯᱮ ᱠᱟᱱᱟ᱾ ᱱᱤᱛᱚᱜ ᱫᱚ ᱱᱚᱣᱟ ᱫᱟᱨᱮ ᱵᱩᱴᱟᱹ ᱨᱮ ᱵᱟᱥ ᱛᱟᱺᱜᱤ ᱨᱮ ᱢᱮᱱᱟᱭ ᱠᱟᱫᱤᱧᱟ, ᱚᱱᱟ ᱠᱷᱟᱹᱛᱤᱨ ᱛᱟᱺᱜᱤ ᱦᱟᱛᱟᱲ ᱟᱠᱟᱫᱟᱹᱧ᱾ ᱟᱨ ᱪᱚᱞᱚ ᱵᱚᱱ ᱦᱟᱸᱜ ᱵᱟᱥ ᱛᱤᱧ ᱫᱮᱡᱚᱜᱼᱟ, ᱴᱤᱠᱤᱴ ᱤᱧ ᱠᱟᱴᱟᱣᱟ, ᱞᱟᱜᱽᱵᱷᱟᱜᱽ ᱴᱤᱠᱤᱴ ᱨᱮᱭᱟᱜ ᱫᱟᱢ ᱮᱥᱤ ᱵᱟᱥ ᱠᱷᱟᱡ ᱫᱚ ᱛᱷᱚᱲᱟ 200-250 ᱞᱮᱠᱟ ᱯᱟᱲᱟᱜ ᱠᱟᱱᱟ, 230-40 ᱴᱟᱠᱟ ᱞᱮᱠᱟ᱾ ᱟᱨ ᱱᱚᱣᱟ ᱤᱭᱟᱹ ᱵᱟᱥ ᱠᱷᱟᱡ ᱫᱚ ᱠᱚᱢ ᱜᱮ ᱞᱟᱜᱟᱜ ᱠᱟᱱᱟ, ᱱᱚᱱ ᱮᱥᱤ ᱫᱚ᱾ ᱛᱚ ᱢᱚᱴᱟᱢᱩᱴᱤ 100-150 ᱞᱮᱠᱟ ᱯᱟᱲᱟᱜᱼᱟ᱾ ᱛᱚ ᱪᱚᱞᱚ ᱵᱚᱱ ᱦᱟᱸᱜ ᱞᱟᱦᱟ ᱥᱮᱫ ᱵᱷᱤᱰᱤᱭᱳ ᱧᱮᱞ ᱛᱮ ᱛᱟᱦᱮᱱ ᱛᱟᱵᱚᱱ ᱯᱮ᱾ ᱟᱨ ᱵᱚᱦᱩᱛ ᱡᱳᱨ ᱠᱚ ᱦᱚᱨᱚᱱ ᱫᱟ ᱭᱟᱨ᱾ ᱛᱚ ᱮᱱᱟᱝ ᱫᱮᱨᱤ ᱠᱷᱟᱹᱛᱤᱨ ᱵᱷᱤᱰᱤᱭᱳ ᱵᱟᱹᱧ ᱵᱮᱱᱟᱣ ᱫᱟᱲᱮᱭᱟᱫᱟ, ᱟᱨ ᱵᱟᱥ ᱦᱚᱸ ᱟᱹᱰᱤ ᱜᱷᱚᱱᱴᱟᱧ ᱛᱟᱺᱜᱤ ᱠᱮᱜᱼᱟ, ᱞᱮᱠᱤᱱ ᱵᱟᱹᱧ ᱧᱟᱢ ᱞᱮᱫᱟ᱾ ᱞᱟᱥᱴ ᱨᱮ ᱮᱥᱤ ᱵᱟᱥ ᱨᱮ ᱫᱮᱡᱚᱜ ᱯᱟᱲᱟᱣ ᱟᱫᱤᱧᱟ᱾ ᱱᱤᱛᱚᱜ ᱫᱚ ᱱᱚᱱ ᱮᱥᱤ ᱵᱟᱥ ᱠᱟᱱᱟ᱾ ᱱᱩᱭ ᱥᱚᱵᱚᱜ ᱛᱟᱦᱮᱸ ᱵᱷᱟᱲᱟ ᱫᱚ ᱮᱠᱤ ᱠᱟᱛᱷᱟ ᱫᱚ ᱵᱩᱥᱟᱹᱲᱟᱧ ᱛᱮ᱾ ᱛᱚ ᱤᱧ ᱡᱟᱦᱟᱸ ᱦᱟᱛᱟᱣ ᱤᱧ ᱦᱮᱡ ᱞᱮᱱᱟ, ᱚᱱᱟ ᱫᱚ ᱱᱚᱜᱼᱚᱭ ᱱᱚᱣᱟ ᱴᱟᱭᱟᱨ, ᱯᱮᱭᱟ ᱴᱟᱭᱟᱨ ᱤᱧ ᱤᱫᱤᱭᱮᱫᱟ ᱱᱚᱰᱮ ᱨᱟᱢᱜᱚᱲ ᱠᱷᱚᱱᱟᱜ᱾ ᱟᱨ ᱱᱚᱜᱼᱚᱭ ᱱᱤᱛᱚᱜ ᱵᱟᱥ ᱨᱤᱧ ᱫᱮᱡ ᱠᱟᱱᱟ, ᱨᱤᱴᱟᱨᱱ ᱤᱧ ᱨᱩᱣᱟᱹᱲ ᱠᱟᱱᱟ᱾ ᱱᱚᱰᱮ 2:30 ᱵᱟᱡᱮ ᱵᱟᱥ ᱤᱧ ᱫᱮᱡ ᱠᱟᱱᱟ, ᱟᱨ ᱞᱟᱜᱽᱵᱷᱟᱜᱽ 2 ᱜᱷᱚᱱᱴᱟ ᱡᱮᱭᱥᱟ ᱞᱟᱜᱮᱜᱟ ᱵᱨᱳ, ᱞᱮᱠᱤᱱ ᱪᱟᱞᱟᱜ ᱛᱮ ᱡᱮᱱᱟᱢᱳᱲ ᱥᱮᱴᱮᱨᱚᱜ ᱛᱮ, ᱟᱨ ᱚᱲᱟᱜ ᱥᱮᱴᱮᱨᱚᱜ ᱛᱮ ᱚᱱᱛᱮ ᱟᱨ 1 ᱜᱷᱚᱱᱴᱟ ᱮᱠᱫᱚᱢ 3.5 ᱜᱷᱚᱱᱴᱟ ᱡᱮᱭᱥᱟ ᱢᱟᱱ ᱠᱮ ᱪᱚᱞᱚ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱣᱟ ᱦᱟᱛᱟᱣ ᱜᱤᱧ ᱦᱮᱡ ᱞᱮᱱ ᱛᱟᱦᱮᱱᱟ ᱴᱟᱭᱟᱨ᱾ ᱱᱚᱣᱟ ᱫᱚ ᱢᱮᱡᱤᱠ ᱨᱮᱭᱟᱜ ᱴᱟᱭᱟᱨ ᱠᱟᱱᱟ, ᱟᱨ ᱢᱮᱡᱤᱠ ᱨᱮ ᱚᱱᱟ ᱯᱟᱢᱯ ᱦᱚᱸᱧ ᱦᱟᱛᱟᱣ ᱛᱚᱨᱟ ᱠᱟᱫᱟ᱾ ᱯᱟᱢᱯ ᱠᱷᱟᱹᱛᱤᱨ ᱠᱷᱟᱥ ᱠᱟᱛᱮ ᱤᱧ ᱦᱮᱡ ᱟᱠᱟᱱᱟ, ᱴᱟᱭᱟᱨ ᱦᱟᱛᱟᱣ ᱫᱚ ᱵᱟᱝ, ᱠᱤᱭᱩᱸᱠᱤ ᱯᱟᱢᱯ ᱵᱟᱹᱲᱤᱡ ᱟᱠᱟᱱᱟ, ᱢᱟᱱᱮ ᱦᱤᱴᱚᱜ ᱠᱟᱱ ᱛᱤᱧᱟᱹ ᱛᱚ ᱵᱟᱝ ᱪᱟᱹᱞᱩᱜ ᱠᱟᱱᱟ ᱢᱮᱡᱤᱠ ᱛᱮ ᱪᱟᱞᱟᱣ ᱪᱟᱞᱟᱣ ᱛᱮ᱾ ᱚᱱᱟ ᱠᱷᱟᱹᱛᱤᱨ ᱛᱮ ᱚᱱᱟ ᱯᱟᱢᱯ ᱞᱟᱜᱟᱣ ᱞᱮᱠᱷᱟᱱ ᱫᱚ ᱢᱟᱱᱮ ᱟᱫᱚ ᱜᱚᱨᱚᱢ ᱨᱮᱦᱚᱸ ᱥᱴᱟᱨᱴᱚᱜᱼᱟ᱾ ᱛᱚ ᱴᱷᱤᱠ ᱜᱮᱭᱟ ᱜᱟᱭᱥ, ᱱᱤᱛᱚᱜ ᱤᱧ ᱵᱟᱥ ᱨᱤᱧ ᱫᱮᱡ ᱟᱠᱟᱱᱟ, ᱱᱤᱛᱚᱜ ᱤᱧ ᱪᱟᱞᱟᱜ ᱠᱟᱱ ᱛᱟᱵᱚᱱᱟ ᱡᱮᱱᱟᱢᱳᱲ, ᱡᱮᱱᱟᱢᱳᱲ ᱟᱬᱜᱚ ᱠᱟᱛᱮ ᱚᱲᱟᱜ, ᱚᱲᱟᱜ ᱠᱟᱛᱮ ᱴᱷᱤᱠ ᱱᱚᱣᱟ ᱵᱞᱚᱜ ᱫᱚ ᱛᱟᱦᱚᱞᱮ ᱱᱚᱰᱮ ᱜᱤᱧ ᱢᱩᱪᱟᱹᱫ ᱮᱫ ᱛᱟᱵᱚᱱᱟ᱾